ᱥᱟᱱᱛᱤ ᱢᱟᱭᱤᱱᱰ ᱛᱮ ᱪᱤᱱᱛᱟᱹᱜ ᱢᱮ, ᱟᱢ ᱨᱟᱥᱛᱟᱢ ᱧᱮᱞ ᱧᱟᱢᱟ᱾ ᱦᱮᱞᱳ ᱯᱷᱨᱮᱱᱰ, ᱤᱧ ᱥᱚᱯᱚᱱ ᱥᱚᱨᱮᱱ, ᱥᱟᱱᱛᱟᱞ ᱫᱟ ᱤᱭᱩᱱᱤᱠ ᱮᱱᱴᱟᱨᱯᱨᱮᱱᱤᱭᱟᱨ ᱨᱮ ᱟᱯᱮ ᱡᱚᱛᱚ ᱦᱚᱲ ᱥᱣᱟᱜᱚᱛ ᱤᱧ ᱮᱢᱟᱯᱮ ᱠᱟᱱᱟ᱾ ᱦᱮᱸ ᱵᱚᱭᱦᱟ, ᱱᱤᱛᱚᱜ ᱦᱟᱹᱵᱤᱡ ᱛᱮ ᱟᱢ ᱡᱤᱱᱫᱮᱜᱤ ᱨᱮ ᱡᱟᱢ ᱫᱟᱹᱲ ᱫᱷᱩᱯ ᱠᱟᱫᱟ ᱟᱢᱟᱜ ᱥᱟᱠᱥᱮᱥ ᱠᱷᱟᱹᱛᱤᱨ ᱛᱮ, ᱟᱢᱟᱜ ᱠᱮᱨᱤᱭᱟᱨ ᱞᱟᱹᱜᱤᱫ ᱛᱮ, ᱟᱢ ᱡᱤᱱᱫᱮᱜᱤ ᱨᱮ ᱴᱟᱠᱟ ᱠᱟᱢᱟᱣ ᱵᱟᱠᱷᱨᱟ ᱛᱮ, ᱯᱚᱭᱥᱟ ᱠᱟᱢᱟᱣ ᱵᱟᱠᱷᱨᱟ ᱛᱮ, ᱵᱟᱴ ᱛᱤᱦᱤᱧ ᱦᱟᱹᱵᱤᱡ ᱛᱮ ᱟᱢ ᱟᱢᱟᱜ ᱥᱟᱠᱥᱮᱥ ᱨᱮᱱᱟᱜ ᱴᱤᱠᱤ ᱜᱮ ᱵᱟᱢ ᱥᱟᱵ ᱧᱟᱢ ᱠᱟᱫᱟ᱾ ᱯᱷᱨᱮᱱᱰ, ᱱᱤᱛᱚᱜ ᱫᱩᱱᱤᱭᱟᱹ ᱟᱹᱰᱤ ᱥᱯᱤᱰ ᱛᱮ ᱞᱟᱦᱟᱜ ᱠᱟᱱᱟ, ᱟᱹᱰᱤ ᱥᱯᱤᱰ ᱛᱮ ᱜᱨᱳᱜ ᱠᱟᱱᱟ᱾ ᱥᱳ ᱯᱷᱨᱮᱱᱰ, ᱟᱢ ᱠᱤᱱᱛᱩ ᱫᱩᱱᱤᱭᱟᱹ ᱥᱚᱸᱜᱮ ᱛᱟᱞ ᱢᱤᱞᱟᱹᱣ ᱠᱟᱛᱮ ᱪᱟᱞᱟᱜ ᱦᱩᱭᱩᱜᱼᱟ᱾ ᱱᱤᱛᱚᱜ ᱱᱤᱭᱟᱹ ᱢᱩᱦᱩᱨᱛᱮ ᱫᱩᱱᱤᱭᱟᱹ ᱨᱮᱱᱟᱜ ᱡᱚᱛᱚ ᱥᱮ ᱡᱚᱛᱚ ᱠᱤᱪᱷᱩ ᱢᱚᱰᱤᱯᱷᱟᱭᱚᱜ ᱥᱮᱫ ᱪᱟᱞᱟᱜ ᱠᱟᱱᱟ᱾ ᱫᱩᱱᱤᱭᱟᱹ ᱨᱮᱱᱟᱜ ᱦᱟᱨ ᱦᱤᱥᱥᱟ ᱱᱤᱛᱚᱜ ᱪᱮᱧᱡᱚᱜ ᱥᱮᱫ ᱪᱟᱞᱟᱜ ᱠᱟᱱᱟ᱾ ᱥᱳ ᱯᱷᱨᱮᱱᱰ, ᱟᱢ ᱱᱤᱛᱚᱜ ᱳᱞᱰ ᱥᱴᱨᱟᱴᱮᱡᱤ ᱵᱟᱹᱜᱤ ᱠᱟᱛᱮ ᱟᱹᱰᱤ ᱩᱥᱟᱹᱨᱟ ᱢᱚᱰᱤᱯᱷᱟᱭᱚᱜ ᱢᱮ ᱟᱨ ᱢᱚᱰᱤᱯᱷᱟᱭ ᱠᱟᱛᱮ ᱟᱢ ᱱᱟᱭᱟ ᱥᱴᱨᱟᱴᱮᱡᱤ ᱟᱯᱱᱟᱭ ᱢᱮ᱾ ᱱᱤᱛᱚᱜ ᱰᱤᱡᱤᱴᱮᱞ ᱫᱩᱱᱤᱭᱟᱹ ᱠᱟᱱᱟ᱾ ᱱᱤᱭᱟᱹ ᱰᱤᱡᱤᱴᱮᱞ ᱫᱩᱱᱤᱭᱟᱹ ᱨᱮ ᱫᱩᱱᱤᱭᱟᱹ ᱨᱮᱱᱟᱜ ᱢᱩᱥᱠᱤᱞ ᱥᱮ ᱢᱩᱥᱠᱤᱞ ᱠᱟᱹᱢᱤ ᱱᱤᱛᱚᱜ ᱱᱩᱱᱟᱹᱜ ᱟᱥᱟᱱ ᱟᱠᱟᱱᱟ ᱡᱮ ᱟᱢ ᱫᱩᱱᱤᱭᱟᱹ ᱨᱮᱱᱟᱜ ᱢᱩᱥᱠᱤᱞ ᱥᱮ ᱢᱩᱥᱠᱤᱞ ᱠᱟᱹᱢᱤ ᱟᱢ ᱚᱲᱟᱜ ᱨᱮ ᱫᱩᱲᱩᱵ ᱠᱟᱛᱮ ᱟᱢᱟᱜ ᱠᱚᱱᱴᱨᱳᱞ ᱨᱮ ᱦᱮᱡ ᱫᱟᱲᱮᱭᱟᱜᱼᱟ᱾ ᱯᱷᱨᱮᱱᱰ, ᱟᱢ ᱱᱤᱛᱚᱜ ᱥᱤᱠᱠᱷᱟ ᱨᱮᱢ ᱦᱮᱡ ᱟᱠᱟᱱᱟ, ᱟᱢᱮᱢ ᱥᱤᱠᱠᱷᱤᱛ ᱟᱠᱟᱱᱟ, ᱵᱟᱴ ᱟᱢ ᱥᱤᱠᱠᱷᱤᱛ ᱠᱟᱛᱮ ᱦᱚᱸ ᱟᱢ ᱠᱤᱱᱛᱩ ᱟᱢᱟᱜ ᱵᱷᱩᱞ ᱱᱤᱛᱚᱜ ᱦᱟᱹᱵᱤᱡ ᱛᱮ ᱵᱟᱢ ᱥᱟᱵ ᱧᱟᱢ ᱫᱟᱲᱮᱭᱟᱜ ᱠᱟᱱᱟ᱾ ᱱᱤᱛᱚᱜ ᱦᱟᱹᱵᱤᱡ ᱛᱮ ᱟᱢᱟᱜ ᱵᱷᱩᱞ ᱵᱟᱢ ᱟᱭᱰᱮᱱᱴᱤᱯᱷᱟᱭ ᱫᱟᱲᱮ ᱟᱠᱟᱫᱟ᱾ ᱦᱮᱸ ᱵᱚᱭᱦᱟ, ᱟᱢ ᱱᱤᱛᱚᱜ ᱛᱤᱦᱤᱧ ᱥᱤᱠᱠᱷᱤᱛ ᱠᱟᱛᱮ ᱨᱮᱦᱚᱸ ᱟᱢ ᱚᱥᱤᱠᱠᱷᱤᱛ ᱞᱮᱠᱟ ᱜᱮ ᱢᱮᱱᱟᱜ ᱢᱮᱭᱟ᱾ ᱟᱢ ᱫᱩᱱᱤᱭᱟᱹ ᱨᱮᱱ, ᱟᱢᱟᱜ ᱥᱚᱢᱟᱡᱽ ᱨᱮ ᱮᱢᱚᱱ ᱠᱤᱪᱷᱩ ᱦᱚᱲᱮᱢ ᱯᱷᱚᱞᱳᱭᱮᱫ ᱠᱚᱣᱟ ᱡᱟᱦᱟᱸᱭ ᱫᱚ ᱚᱥᱤᱠᱠᱷᱤᱛ ᱜᱮᱭᱟ ᱠᱚ, ᱡᱟᱦᱟᱸᱭ ᱫᱚ ᱟᱱᱯᱟᱲ ᱜᱮᱭᱟ ᱠᱚ, ᱩᱱᱠᱩ ᱟᱢᱮᱢ ᱯᱷᱚᱞᱳᱭᱮᱫ ᱠᱚᱣᱟ, ᱱᱤᱭᱟᱹ ᱜᱮ ᱟᱢᱟᱜ ᱡᱚᱛᱚ ᱠᱷᱚᱡ ᱞᱟᱹᱴᱩ ᱵᱷᱩᱞ ᱫᱚ ᱯᱷᱨᱮᱱᱰ᱾ ᱟᱨ ᱟᱢᱟᱜ ᱡᱟᱦᱟᱸ ᱵᱤᱞᱤᱯ ᱥᱤᱥᱴᱮᱢ ᱠᱟᱱᱟ, ᱚᱱᱟ ᱵᱤᱞᱤᱯ ᱥᱤᱥᱴᱮᱢ ᱮᱢᱚᱱ ᱦᱚᱲ ᱪᱮᱛᱟᱱ ᱨᱮ ᱠᱚᱱᱵᱷᱟᱨᱴ ᱠᱟᱱᱟ, ᱡᱮᱴᱟ ᱟᱢ ᱵᱩᱡᱷᱟᱹᱣ ᱦᱚᱸ ᱵᱟᱢ ᱧᱟᱢ ᱫᱟᱲᱮᱭᱟᱜ ᱠᱟᱱᱟ, ᱡᱟᱦᱟᱸ ᱫᱚ ᱟᱢᱟᱜ ᱵᱤᱞᱤᱯ ᱥᱤᱥᱴᱮᱢ ᱠᱟᱱᱟ ᱯᱩᱨᱟᱹ ᱠᱤ ᱯᱩᱨᱟᱹ ᱟᱢᱟᱜ ᱟᱹᱛᱩ ᱨᱮᱱᱟᱜ, ᱟᱢᱟᱜ ᱥᱚᱢᱟᱡᱽ ᱨᱮᱱᱟᱜ ᱟᱱᱯᱟᱲ ᱦᱚᱲ ᱪᱮᱛᱟᱱ ᱨᱮᱜᱮ ᱠᱚᱱᱵᱷᱟᱨᱴ ᱠᱟᱱᱟ᱾ ᱚᱨᱛᱷᱟᱛ ᱟᱢ ᱟᱱᱯᱟᱲ ᱦᱚᱲ ᱡᱮᱵᱷᱟᱵᱮ ᱠᱚ ᱠᱟᱞᱪᱟᱨ ᱫᱟ, ᱡᱮᱵᱷᱟᱵᱮ ᱠᱚ ᱠᱟᱹᱢᱤᱭᱮᱫᱟ, ᱡᱮᱵᱷᱟᱵᱮ ᱩᱱᱠᱩ ᱠᱚ ᱛᱷᱚᱴ, ᱩᱱᱠᱩ ᱠᱚ ᱪᱤᱱᱛᱟᱹᱜ ᱠᱟᱱᱟ, ᱟᱢ ᱥᱤᱠᱠᱷᱤᱛᱚ ᱠᱟᱛᱮ ᱦᱚᱸ ᱠᱤᱱᱛᱩ ᱟᱢ ᱩᱱᱠᱩ ᱞᱮᱠᱟᱜᱮ ᱪᱤᱱᱛᱟᱹ ᱛᱮ ᱵᱟᱫᱽᱫᱷᱚᱭᱮᱫ ᱢᱮᱭᱟ᱾ ᱥᱳ ᱯᱷᱨᱮᱱᱰ, ᱟᱹᱰᱤ ᱩᱥᱟᱹᱨᱟ ᱟᱢ ᱛᱷᱚᱴ ᱯᱨᱚᱥᱮᱥ ᱪᱮᱧᱡᱽ ᱛᱟᱢ, ᱢᱚᱰᱤᱯᱷᱟᱭ ᱛᱟᱢ, ᱨᱮᱠᱴᱤᱯᱷᱟᱭ ᱛᱟᱢ᱾ ᱟᱨ ᱱᱤᱭᱟᱹ ᱵᱤᱞᱤᱯ ᱥᱤᱥᱴᱮᱢ ᱨᱮᱠᱴᱤᱯᱷᱟᱭ ᱠᱟᱛᱮ ᱟᱢ ᱥᱮᱞᱯᱷ ᱵᱤᱞᱤᱯ ᱥᱤᱥᱴᱮᱢ ᱟᱹᱜᱩᱭ ᱢᱮ᱾ ᱟᱢ ᱱᱤᱡᱮ ᱵᱤᱞᱤᱯ ᱨᱮ ᱦᱤᱡᱩᱜ ᱢᱮ, ᱟᱢᱟᱜ ᱱᱤᱡᱮᱨ ᱠᱚᱱᱯᱷᱤᱰᱮᱱᱴ ᱛᱮ ᱠᱟᱹᱢᱤ ᱢᱮ᱾ ᱟᱨ ᱫᱩᱱᱤᱭᱟᱹ ᱨᱮ ᱮᱢᱚᱱ ᱠᱤᱪᱷᱩ ᱦᱚᱲ ᱯᱷᱚᱞᱳ ᱠᱚᱢ, ᱡᱟᱦᱟᱸᱭ ᱫᱚ ᱟᱢ ᱱᱚᱞᱮᱡᱽ ᱮᱢ ᱧᱟᱢᱟ, ᱡᱟᱦᱟᱸ ᱴᱷᱮᱱ ᱠᱷᱚᱡ ᱫᱚ ᱟᱢᱟᱜ ᱥᱟᱠᱥᱮᱥ ᱵᱮᱱᱟᱣ ᱫᱟᱲᱮᱭᱟᱜᱼᱟ, ᱡᱟᱦᱟᱸᱭ ᱫᱚ ᱟᱢ ᱨᱟᱥᱛᱟᱭ ᱩᱫᱩᱜ ᱫᱟᱲᱮᱭᱟᱢᱟ᱾ ᱛᱤᱦᱤᱧ ᱱᱤᱭᱟᱹ ᱢᱩᱥᱠᱤᱞ ᱥᱚᱢᱚᱭ ᱨᱮ, ᱛᱤᱦᱤᱧ ᱱᱤᱭᱟᱹ ᱞᱚᱠᱰᱟᱣᱩᱱ ᱨᱮ ᱟᱢ ᱴᱷᱟᱱᱰᱟ ᱫᱤᱢᱟᱜᱽ ᱛᱮ ᱪᱤᱱᱛᱟᱹᱜ ᱢᱮ, ᱴᱷᱟᱱᱰᱟ ᱢᱚᱱᱮ ᱛᱮ ᱵᱷᱟᱵᱽᱱᱟᱭ ᱢᱮ᱾ ᱧᱮᱞᱟᱢ ᱟᱢ ᱠᱤᱱᱛᱩ ᱟᱹᱰᱤ ᱩᱥᱟᱹᱨᱟ ᱟᱢ ᱟᱢᱟᱜ ᱥᱟᱠᱥᱮᱥ ᱨᱮᱱᱟᱜ ᱨᱟᱥᱛᱟᱢ ᱧᱮᱞ ᱧᱟᱢᱟ᱾ ᱥᱳ ᱯᱷᱨᱮᱱᱰ, ᱟᱢ ᱛᱤᱦᱤᱧ ᱱᱤᱭᱟᱹ ᱞᱚᱠᱰᱟᱣᱩᱱ ᱨᱮ ᱟᱢ ᱮᱢᱚᱱ ᱠᱤᱪᱷᱩ ᱪᱤᱱᱛᱟᱹᱜ ᱢᱮ, ᱮᱢᱚᱱ ᱠᱤᱪᱷᱩ ᱵᱷᱟᱵᱽᱱᱟᱭ ᱢᱮ, ᱡᱟᱛᱮ ᱟᱢᱟᱜ ᱢᱤᱫᱴᱮᱱ ᱥᱟᱠᱥᱮᱥ ᱨᱮᱱᱟᱜ ᱨᱟᱥᱛᱟᱢ ᱧᱮᱞ ᱧᱟᱢ᱾ ᱟᱢ ᱥᱟᱱᱛᱟᱞ ᱥᱚᱢᱟᱡᱽ ᱨᱮᱱᱟᱜ, ᱥᱟᱱᱛᱟᱞ ᱡᱟᱹᱛᱤᱭᱟᱜ ᱡᱟᱛᱮ ᱢᱤᱫᱴᱮᱱ ᱜᱨᱳ ᱨᱮᱱᱟᱜ ᱢᱤᱫᱴᱮᱱ ᱯᱚᱡᱤᱥᱚᱱᱮᱢ ᱧᱮᱞ ᱧᱟᱢ, ᱱᱚᱝᱠᱟᱱ ᱪᱤᱱᱛᱟᱹᱜ ᱢᱮ, ᱡᱟᱛᱮ ᱟᱢ ᱟᱢᱟᱜ ᱫᱚ ᱵᱟᱝ, ᱟᱢ ᱥᱚᱸᱜᱮ ᱥᱚᱸᱜᱮ ᱛᱮ ᱯᱩᱨᱟᱹ ᱫᱩᱱᱤᱭᱟᱹ ᱨᱮᱱᱟᱜ ᱢᱤᱫᱴᱮᱱ ᱜᱨᱳ ᱦᱩᱭ ᱫᱟᱲᱮᱭᱟᱜ᱾ ᱦᱮᱸ ᱵᱚᱭᱦᱟ, ᱫᱩᱱᱤᱭᱟᱹ ᱨᱮ ᱮᱢᱚᱱ ᱡᱟ ᱠᱤᱪᱷᱩ ᱜᱷᱚᱴᱱᱟ ᱜᱷᱟᱴᱟᱣ ᱠᱟᱱᱟ, ᱱᱚᱜᱼᱚᱭ ᱡᱮᱵᱚᱱ ᱧᱮᱞ ᱧᱟᱢ ᱮᱫᱟ ᱤᱭᱩᱴᱤᱭᱩᱵᱽ, ᱯᱷᱮᱥᱵᱩᱠ, ᱵᱤᱵᱷᱤᱱᱱᱚ ᱨᱚᱠᱚᱢ ᱥᱳᱥᱟᱞ ᱢᱤᱰᱤᱭᱟ, ᱦᱟᱨ ᱡᱚᱛᱚ ᱡᱤᱱᱤᱥ, ᱦᱟᱨ ᱡᱤᱱᱤᱥ ᱱᱚᱝᱠᱟ ᱜᱮ ᱢᱤᱫᱴᱮᱱ ᱢᱩᱥᱠᱤᱞ ᱥᱚᱢᱚᱭ ᱜᱮ ᱵᱮᱱᱟᱣ ᱠᱟᱱᱟ᱾ ᱦᱮᱸ ᱯᱷᱨᱮᱱᱰ, ᱚᱱᱟ ᱤᱭᱟᱹᱛᱮᱧ ᱢᱮᱱᱫᱟ ᱡᱮ ᱟᱢ ᱦᱚᱸ ᱱᱤᱭᱟᱹ ᱞᱚᱠᱰᱟᱣᱩᱱ ᱨᱮ ᱮᱢᱚᱱ ᱠᱤᱪᱷᱩ ᱪᱤᱱᱛᱟᱹᱜ ᱢᱮ, ᱚᱨᱛᱷᱟᱛ ᱡᱚᱛᱚ ᱠᱷᱚᱡ ᱞᱟᱹᱴᱩ ᱥᱮ ᱞᱟᱹᱴᱩ ᱡᱤᱱᱤᱥ, ᱵᱤᱠᱠᱷᱟᱛᱚ ᱥᱮ ᱵᱤᱠᱠᱷᱟᱛᱚ ᱡᱤᱱᱤᱥ, ᱚᱨᱛᱷᱟᱛ ᱦᱚᱲ, ᱡᱟᱦᱟᱸ ᱦᱚᱲᱟᱜ ᱵᱷᱟᱹᱞᱟᱹᱭ ᱦᱩᱭᱩᱜᱼᱟ, ᱱᱚᱝᱠᱟᱱ ᱡᱤᱱᱤᱥ ᱫᱚ ᱮᱠᱢᱟᱛᱨᱚ ᱱᱚᱝᱠᱟᱱ ᱢᱩᱥᱠᱤᱞ ᱥᱚᱢᱚᱭ ᱨᱮᱜᱮ ᱡᱟᱱᱟᱢᱚᱜᱼᱟ᱾ ᱦᱮᱸ ᱵᱚᱭᱦᱟ, ᱥᱳ ᱯᱷᱨᱮᱱᱰ, ᱟᱢ ᱟᱹᱰᱤ ᱩᱥᱟᱹᱨᱟ ᱱᱤᱭᱟᱹ ᱨᱟᱥᱛᱟ ᱧᱟᱢ ᱨᱮᱱᱟᱜ ᱠᱩᱨᱩᱢᱩᱴᱩᱭ ᱢᱮ, ᱱᱤᱭᱟᱹ ᱨᱟᱥᱛᱟ ᱟᱯᱱᱟᱭ ᱢᱮ, ᱧᱮᱞᱟᱢ ᱟᱹᱰᱤ ᱩᱥᱟᱹᱨᱟ ᱟᱢ ᱠᱤᱱᱛᱩ ᱨᱟᱥᱛᱟᱢ ᱧᱮᱞ ᱧᱟᱢᱟ᱾ ᱟᱨ ᱡᱩᱫᱤ ᱨᱟᱥᱛᱟ ᱵᱟᱢ ᱧᱮᱞ ᱧᱟᱢ ᱫᱟᱲᱮᱭᱟᱫᱟ, ᱛᱟᱦᱚᱞᱮ ᱯᱷᱨᱮᱱᱰ, ᱤᱧ ᱚᱵᱚᱥᱥᱳᱭ ᱠᱚᱢᱮᱱᱴ ᱠᱟᱛᱮ ᱤᱢᱟᱹᱧ ᱢᱮ, ᱯᱟᱞᱮ ᱤᱧ ᱟᱢ ᱨᱟᱥᱛᱟᱧ ᱩᱫᱩᱜ ᱫᱟᱲᱮᱭᱟᱢᱟ᱾ ᱟᱨ ᱵᱷᱤᱰᱤᱭᱳ ᱚᱵᱚᱥᱥᱳᱭ ᱞᱟᱭᱤᱠ ᱢᱮ, ᱛᱟᱠᱤ ᱟᱢ ᱟᱨᱦᱚᱸ ᱟᱭᱢᱟ ᱢᱳᱴᱤᱵᱷᱮᱴᱮᱰ ᱠᱟᱛᱮ ᱤᱧ ᱱᱚᱝᱠᱟ ᱜᱮ ᱵᱷᱤᱰᱤᱭᱳᱧ ᱟᱹᱜᱩ ᱫᱟᱲᱮᱭᱟᱜᱼᱟ᱾ ᱟᱨ ᱞᱟᱥᱴ ᱨᱮ ᱚᱵᱚᱥᱥᱳᱭ ᱠᱤᱱᱛᱩ ᱥᱟᱵᱥᱠᱨᱟᱭᱤᱵ ᱢᱮ ᱟᱨ ᱵᱮᱞ ᱵᱟᱴᱚᱱ ᱠᱤᱱᱛᱩ ᱚᱵᱚᱥᱥᱳᱭ ᱚᱱ ᱠᱟᱛᱮ ᱫᱚᱦᱚ ᱠᱟᱢ, ᱛᱟᱠᱤ ᱵᱷᱚᱵᱤᱥᱥᱚᱛ ᱨᱮ ᱟᱢᱟᱜ ᱦᱮᱞᱯ ᱨᱮ ᱤᱧ ᱵᱷᱤᱰᱤᱭᱳ ᱥᱚᱸᱜᱮ ᱛᱤᱧ ᱦᱮᱡ ᱫᱟᱲᱮᱭᱟᱜᱼᱟ᱾